ᱡᱚᱦᱟᱨ ᱥᱟᱱᱟᱢ ᱠᱚ, ᱦᱳ ᱥᱟᱱᱛᱟᱲᱤ ᱱᱚᱣᱟ ᱜᱨᱟᱣᱩᱱᱰ ᱨᱤᱯᱳᱨᱴ ᱨᱮ ᱟᱯᱮ ᱯᱮ ᱧᱮᱞ ᱫᱟᱲᱮᱭᱟᱜ ᱠᱟᱱᱟ ᱥᱤᱫᱷᱟᱹ ᱥᱚᱲᱚᱠ ᱪᱤᱛᱟᱹᱨ, ᱡᱟᱦᱟᱸ ᱫᱚ ᱠᱤᱧᱡᱷᱤ ᱨᱮᱱᱟᱝ ᱪᱤᱛᱟᱹᱨ᱾ ᱠᱤᱧᱡᱷᱤ ᱨᱮ ᱛᱮᱦᱮᱧ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱥᱮᱫ ᱠᱷᱚᱱ ᱢᱤᱫᱴᱟᱝ ᱵᱤᱥᱟᱞ ᱨᱟᱞᱤ ᱠᱚ ᱥᱟᱯᱲᱟᱣ ᱟᱠᱟᱫᱼᱟ᱾ ᱥᱤᱫᱷᱟᱹ ᱪᱤᱛᱟᱹᱨ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱠᱤᱧᱡᱷᱤ ᱨᱮᱱᱟᱝ ᱜᱩᱨᱩ ᱜᱚᱢᱠᱮᱭᱟᱜ ᱥᱴᱟᱪᱩ, ᱚᱸᱰᱮ ᱵᱟᱦᱟ ᱢᱟᱞᱟ ᱟᱨᱟᱣ ᱠᱟᱛᱮᱫ ᱚᱸᱰᱮ ᱠᱷᱚᱱᱟᱜ ᱱᱚᱣᱟ ᱨᱟᱞᱤ ᱚᱰᱚᱠ ᱟᱠᱟᱱᱟ᱾ ᱟᱨ ᱱᱤᱛᱚᱝ ᱥᱮᱱᱚᱜᱼᱟ ᱡᱟᱦᱟᱸ ᱫᱚ ᱫᱷᱚᱨᱚᱱᱤᱫᱷᱚᱨ ᱵᱷᱩᱭᱟᱹ ᱦᱟᱜ ᱥᱴᱟᱪᱩ ᱨᱮ ᱵᱟᱦᱟ ᱢᱟᱞᱟ ᱟᱨᱟᱣ ᱠᱟᱛᱮᱫ ᱠᱚᱞᱮᱠᱴᱚᱨ ᱚᱯᱷᱤᱥ ᱥᱮᱴᱮᱨᱚᱜᱼᱟ᱾ ᱠᱚᱞᱮᱠᱴᱚᱨ ᱚᱯᱷᱤᱥ ᱥᱮᱴᱮᱨ ᱠᱟᱛᱮᱫ ᱡᱳᱨᱫᱟᱨ ᱢᱤᱫᱴᱟᱝ ᱯᱨᱚᱫᱚᱨᱥᱚᱱ ᱦᱩᱭᱩᱜᱼᱟ ᱟᱨ ᱨᱟᱥᱴᱨᱚᱯᱚᱛᱤ ᱩᱫᱮᱥᱥᱚ ᱛᱮ ᱫᱟᱹᱵᱤ ᱥᱟᱠᱟᱢ ᱮᱢᱚᱜᱚᱜ ᱞᱟᱹᱜᱤᱫᱚᱜ᱾ ᱧᱮᱞ ᱫᱟᱲᱮᱭᱟᱜ ᱠᱟᱱᱟ ᱯᱮ ᱱᱤᱛᱚᱝ ᱡᱟᱦᱟᱸ ᱫᱚ ᱫᱷᱚᱨᱚᱱᱤᱫᱷᱚᱨ ᱵᱷᱩᱭᱟᱹ ᱦᱟᱜ ᱥᱴᱟᱪᱩ ᱨᱮ ᱵᱟᱦᱟ ᱢᱟᱞᱟ ᱟᱨᱟᱣ ᱦᱩᱭᱩᱜ ᱠᱟᱱᱟ ᱟᱨ ᱵᱟᱦᱟ ᱢᱟᱞᱟ ᱟᱨᱟᱣ ᱮᱱ ᱠᱷᱟᱱ ᱜᱮ ᱠᱚᱞᱮᱠᱴᱚᱨ ᱚᱯᱷᱤᱥ ᱥᱮᱫ ᱠᱚ ᱢᱚᱦᱰᱟᱜᱼᱟ᱾ ᱟᱹᱫᱤᱵᱟᱹᱥᱤ ᱪᱮᱛᱟᱱ ᱨᱮ ᱚᱛᱛᱟᱪᱟᱨ ᱵᱟᱭ ᱪᱟᱹᱞᱩᱜᱼᱟ, ᱟᱹᱫᱤᱵᱟᱹᱥᱤᱭᱟᱜ ᱵᱤᱥᱛᱷᱟᱯᱤᱛ ᱟᱨ ᱵᱟᱝᱢᱟ ᱟᱹᱫᱤᱵᱟᱹᱥᱤ ᱠᱚ ᱵᱤᱥᱛᱷᱟᱯᱤᱛ ᱵᱟᱭ ᱪᱟᱹᱞᱩᱜᱼᱟ, ᱵᱚᱱᱫ ᱯᱮ᱾ ᱟᱨ ᱟᱹᱫᱤᱵᱟᱹᱥᱤ ᱵᱤᱨᱳᱫᱷ ᱨᱮ ᱡᱟᱦᱟᱸ ᱥᱚᱝᱥᱚᱫ ᱨᱮ ᱟᱭᱤᱱ ᱯᱮ ᱯᱟᱨᱤᱛᱮᱜᱼᱟ, ᱱᱚᱣᱟ ᱠᱚ ᱵᱚᱱᱫ ᱯᱮ ᱢᱮᱱ ᱠᱟᱛᱮᱫ ᱠᱚᱞᱮᱠᱴᱚᱨ ᱚᱯᱷᱤᱥ ᱠᱚ ᱥᱮᱴᱮᱨ ᱞᱮᱱᱟ᱾ ᱠᱚᱞᱮᱠᱴᱚᱨ ᱚᱯᱷᱤᱥ ᱥᱮᱴᱮᱨ ᱠᱟᱛᱮᱫ ᱟᱯᱮ ᱯᱮ ᱧᱮᱞ ᱫᱟᱲᱮᱭᱟᱜ ᱠᱟᱱᱟ, ᱠᱚᱞᱮᱠᱴᱚᱨ ᱚᱯᱷᱤᱥ ᱥᱟᱢᱟᱝ ᱨᱮ ᱱᱚᱣᱟ ᱯᱨᱚᱫᱚᱨᱥᱚᱱ ᱱᱤᱛᱚᱝ ᱪᱟᱹᱞᱩ ᱟᱠᱟᱱᱟ᱾ ᱱᱚᱰᱮ ᱥᱤᱫᱷᱟᱹ ᱵᱮᱱᱚᱨ ᱨᱮ ᱚᱞ ᱟᱠᱟᱱᱟ, "ᱵᱟᱭ ᱪᱟᱹᱞᱩᱜᱼᱟ ᱫᱤᱠᱩᱣᱟᱜ ᱨᱟᱡᱽ, ᱵᱟᱭ ᱪᱟᱹᱞᱩᱜᱼᱟ ᱫᱚᱞᱟᱞᱟᱜ ᱨᱟᱡᱽ᱾" ᱟᱵᱚᱣᱟᱜ ᱫᱤᱥᱚᱢ ᱨᱮ ᱟᱵᱚᱣᱟᱜ ᱨᱟᱡᱽ ᱞᱮᱠᱟᱛᱮ ᱚᱞ ᱟᱠᱟᱱᱟ᱾ ᱱᱚᱰᱮ ᱥᱤᱫᱷᱟᱹ ᱵᱮᱱᱚᱨ ᱨᱮᱯᱮ ᱧᱮᱞ ᱫᱟᱲᱮᱭᱟᱫᱟ᱾ ᱟᱨ ᱵᱚᱱᱭᱚ ᱡᱚᱱᱛᱩ ᱥᱩᱨᱚᱠᱠᱷᱟ ᱱᱟᱢ ᱨᱮ ᱟᱹᱫᱤᱵᱟᱹᱥᱤ ᱠᱚ ᱵᱤᱥᱛᱷᱟᱯᱚᱱ ᱵᱚᱱᱫ ᱯᱮ, ᱱᱚᱝᱠᱟ ᱟᱹᱰᱤᱜᱟᱱ ᱫᱟᱹᱵᱤ ᱠᱚ ᱫᱚᱦᱚ ᱠᱟᱛᱮᱫ ᱱᱚᱣᱟ ᱯᱨᱚᱫᱚᱨᱥᱚᱱ ᱠᱚ ᱯᱨᱚᱫᱚᱨᱥᱚᱱ ᱟᱠᱟᱫᱼᱟ᱾ ᱧᱮᱞ ᱫᱟᱲᱮᱭᱟᱜ ᱠᱟᱱᱟ ᱯᱮ, ᱡᱷᱤᱯᱤᱨ ᱡᱷᱤᱯᱤᱨ ᱫᱟᱜ ᱨᱮ ᱱᱚᱰᱮ ᱯᱨᱚᱫᱚᱨᱥᱚᱱ ᱪᱟᱹᱞᱩ ᱟᱠᱟᱱᱟ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱟᱨ ᱟᱨᱦᱚᱸ ᱮᱴᱟᱜ ᱜᱟᱱ ᱥᱚᱝᱜᱚᱴᱷᱚᱱ ᱢᱮᱱᱟᱜ ᱟᱠᱟᱫ ᱠᱚᱣᱟ᱾ ᱱᱚᱰᱮ ᱚᱞ ᱪᱤᱠᱤ ᱛᱮ ᱚᱞ ᱢᱮᱱᱟᱜ ᱟᱠᱟᱫ, ᱡᱟᱦᱟᱸ ᱯᱮ ᱧᱮᱞ ᱫᱟᱲᱮᱭᱟᱜ ᱠᱟᱱᱟ, ᱢᱤᱥᱚᱱ ᱥᱟᱨᱱᱟ ᱠᱮᱣᱡᱷᱚᱨ, ᱟᱵᱚᱣᱟᱜ ᱟᱹᱫᱤᱵᱟᱹᱥᱤ ᱠᱚᱣᱟᱜ ᱞᱟᱹᱲᱦᱟᱹᱭ ᱠᱩᱨᱩᱢᱩᱴᱩ ᱨᱮ᱾ ᱟᱨ ᱧᱮᱞ ᱫᱟᱲᱮᱭᱟᱜ ᱠᱟᱱᱟ ᱯᱮ, ᱱᱚᱰᱮ ᱟᱹᱰᱤ ᱟᱭᱢᱟ ᱦᱚᱲ ᱠᱚᱞᱮᱠᱴᱚᱨ ᱚᱯᱷᱤᱥ ᱥᱟᱢᱟᱝ ᱨᱮ ᱱᱚᱰᱮ ᱠᱚ ᱯᱨᱚᱫᱚᱨᱥᱚᱱ ᱟᱠᱟᱫ᱾ ᱟᱨ ᱱᱚᱰᱮ ᱛᱤᱱᱟᱹᱜ ᱜᱟᱱ ᱜᱚᱢᱠᱮ ᱠᱚ ᱢᱮᱱᱟᱜ ᱟᱠᱟᱫ ᱠᱚᱣᱟ, ᱩᱱᱠᱩ ᱠᱚ ᱥᱟᱞᱟᱜ ᱵᱚ ᱜᱟᱞᱢᱟᱨᱟᱜᱼᱟ᱾ ᱟᱨ ᱱᱚᱜᱼᱚᱭ ᱱᱚᱰᱮ ᱢᱤᱫᱴᱟᱝ ᱵᱮᱱᱚᱨ ᱧᱮᱞ ᱧᱟᱢ ᱟᱠᱟᱱᱟ᱾ ᱱᱚᱰᱮ ᱵᱚᱞᱮ ᱢᱤᱫᱴᱟᱝ ᱜᱚᱢᱠᱮ ᱢᱮᱱᱟᱭᱟ᱾ ᱟᱪᱪᱷᱟ, ᱟᱹᱵᱤᱱᱟᱜ ᱩᱯᱨᱩᱢ ᱮᱢᱚᱜ ᱵᱤᱱ ᱢᱟᱥᱮ᱾ ᱟᱹᱞᱤᱧᱟᱜ ᱧᱩᱛᱩᱢ ᱫᱚ ᱯᱟᱨᱟᱣ ᱦᱟᱸᱥᱫᱟ, ᱦᱚᱲ ᱧᱩᱛᱩᱢ ᱫᱚ ᱵᱤᱨᱩ, ᱟᱹᱛᱩ ᱥᱟᱞᱠᱷᱩᱲᱟᱹᱦᱤ᱾ ᱟᱨ ᱜᱟᱶᱛᱟ ᱫᱚ ᱢᱤᱥᱚᱱ ᱥᱟᱨᱱᱟ ᱠᱮᱣᱚᱱᱡᱷᱚᱨ᱾ ᱛᱮᱦᱮᱧᱟᱜ ᱫᱚ ᱱᱚᱜᱼᱚᱭ ᱡᱮ ᱩᱱᱟᱹᱜ ᱥᱟᱸᱜᱮ ᱦᱚᱲ ᱯᱮ ᱢᱤᱪᱷᱤᱞᱮᱜᱼᱟ ᱱᱚᱰᱮ, ᱢᱤᱫᱴᱟᱝ ᱯᱨᱚᱫᱚᱨᱥᱚᱱᱮᱜᱼᱟ ᱯᱮ, ᱪᱮᱫᱟᱜ? ᱛᱮᱦᱮᱧ ᱫᱚ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱟᱜ ᱦᱚᱦᱚᱛᱮ ᱱᱚᱣᱟ ᱡᱚᱝᱜᱚᱞ ᱡᱚᱢᱤ ᱚᱫᱷᱤᱠᱟᱨ ᱟᱠᱴ 2023 ᱨᱮ ᱡᱚ ᱟᱢᱮᱱᱰᱢᱮᱱᱴ ᱦᱮᱡ ᱞᱮᱱᱟ ᱥᱚᱨᱠᱟᱨ ᱫᱣᱟᱨᱟ, ᱡᱚ ᱟᱹᱫᱤᱵᱟᱹᱥᱤ ᱠᱚ ᱡᱚᱝᱜᱚᱞ ᱡᱚᱢᱤ ᱠᱷᱚᱱ ᱠᱚ ᱩᱪᱷᱟᱹᱫ ᱠᱚᱣᱟ, ᱚᱱᱟ ᱵᱤᱨᱳᱫᱷ ᱨᱮ ᱛᱮᱦᱮᱧ ᱫᱚ ᱱᱚᱣᱟ ᱟᱱᱫᱳᱞᱚᱱ ᱫᱚ ᱦᱩᱭ ᱟᱠᱟᱱᱟ᱾ ᱦᱮᱸ᱾ ᱟᱫᱚ ᱡᱟᱦᱳ ᱟᱹᱰᱤ ᱥᱟᱸᱜᱮ ᱦᱚᱲ ᱞᱮ ᱦᱮᱡ ᱟᱠᱟᱱᱟ ᱡᱮ ᱟᱹᱫᱤᱵᱟᱹᱥᱤ ᱠᱚ ᱫᱤᱨᱜᱷᱚ ᱵᱚᱨᱥᱚ ᱦᱩᱭᱱᱟ ᱱᱚᱣᱟ ᱯᱤᱲᱦᱤ ᱛᱟᱭᱚᱢ ᱯᱤᱲᱦᱤ ᱱᱚᱣᱟ ᱡᱚᱝᱜᱚᱞ ᱡᱚᱢᱤ ᱨᱮ ᱢᱮᱱᱟᱜ ᱞᱮᱭᱟ, ᱟᱨ ᱛᱮᱦᱮᱧ ᱥᱚᱨᱠᱟᱨ ᱚᱱᱟ ᱟᱢᱮᱱᱰᱢᱮᱱᱴ ᱟᱹᱜᱩ ᱠᱟᱛᱮ ᱡᱮ ᱱᱚᱣᱟ ᱡᱚᱝᱜᱚᱞ ᱡᱚᱢᱤ ᱠᱷᱚᱱ ᱩᱪᱷᱟᱹᱫ ᱞᱮᱭᱟᱭ ᱢᱮᱱᱮᱜᱼᱟ, ᱠᱤᱱᱛᱩ ᱚᱱᱟ ᱞᱮ ᱵᱤᱨᱳᱫᱷᱮᱜᱼᱟ, ᱵᱟᱝᱟ᱾ ᱟᱫᱚ ᱡᱮᱦᱮᱛᱩ ᱫᱤᱨᱜᱷᱚ ᱢᱟᱱᱮ ᱯᱤᱲᱦᱤ ᱯᱚᱨᱮ ᱯᱤᱲᱦᱤ ᱢᱮᱱᱟᱜ ᱞᱮᱭᱟ, ᱱᱚᱣᱟ ᱡᱚᱝᱜᱚᱞ ᱡᱚᱢᱤ ᱠᱷᱚᱱ ᱫᱚ ᱵᱟᱞᱮ ᱪᱟᱞᱟᱜᱼᱟ, ᱟᱞᱮ ᱫᱚ ᱱᱚᱰᱮ ᱜᱮᱞᱮ ᱛᱟᱦᱮᱱᱟ, ᱟᱞᱮ ᱫᱚ ᱱᱚᱰᱮ ᱯᱟᱴᱟ ᱮᱢᱟ ᱞᱮᱯᱮ᱾ ᱪᱮᱫ ᱵᱤᱱ ᱢᱮᱱᱟ, ᱵᱤᱡᱮᱯᱤ ᱥᱚᱨᱠᱟᱨᱮ ᱚᱬᱫᱮᱠᱷᱟᱭᱮᱫ ᱠᱚᱣᱟ ᱟᱹᱫᱤᱵᱟᱹᱥᱤ? ᱦᱮᱸ, ᱟᱹᱞᱤᱧ ᱫᱚ ᱚᱱᱟ ᱜᱮ ᱱᱟᱦᱟᱜ ᱞᱤᱧ ᱢᱮᱱᱟ, ᱪᱤᱠᱟᱹᱛᱮ ᱢᱟᱲᱟᱝ ᱥᱚᱨᱠᱟᱨ ᱠᱚᱨᱮ ᱱᱚᱝᱠᱟ ᱵᱟᱭ ᱦᱩᱭ ᱞᱮᱱᱟ? ᱡᱮᱦᱮᱛᱩ 2006 ᱨᱮ ᱱᱚᱣᱟ ᱯᱷᱚᱨᱮᱥᱴ ᱨᱟᱭᱤᱴ ᱟᱠᱴ ᱦᱮᱡ ᱞᱮᱱᱟ, ᱚᱱᱟ ᱨᱮᱫᱚ ᱢᱮᱱ ᱞᱮᱱᱟ ᱡᱮ ᱱᱩᱠᱩ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ ᱵᱩᱨᱩ ᱠᱚᱨᱮ, ᱩᱱᱠᱩ ᱫᱚ ᱯᱟᱴᱟ ᱮᱢᱟ ᱠᱚᱯᱮ᱾ ᱠᱤᱱᱛᱩ ᱵᱤᱡᱮᱯᱤ ᱥᱚᱨᱠᱟᱨ ᱦᱮᱡ ᱯᱚᱨᱮ ᱡᱚᱝᱜᱚᱞ ᱡᱚᱢᱤ ᱚᱫᱷᱤᱠᱟᱨ ᱨᱮᱱᱟᱜ ᱟᱢᱮᱱᱰᱢᱮᱱᱴ ᱮ ᱟᱹᱜᱩ ᱠᱮᱜᱼᱟ, ᱚᱱᱟᱨᱮ ᱯᱚᱨᱤᱵᱚᱨᱛᱚᱱ ᱮ ᱟᱹᱜᱩ ᱠᱮᱜᱼᱟ ᱯᱟᱨᱞᱟᱢᱮᱱᱴ ᱨᱮ, ᱟᱨ ᱱᱩᱠᱩ ᱟᱹᱫᱤᱵᱟᱹᱥᱤ ᱠᱚ ᱡᱟᱦᱟᱸ ᱢᱮᱱᱟᱜ ᱠᱚᱣᱟ, ᱩᱱᱠᱩ ᱡᱚᱝᱜᱚᱞ ᱡᱚᱢᱤ ᱠᱷᱚᱱᱮ ᱵᱤᱥᱛᱷᱟᱯᱚᱱ ᱠᱚᱣᱟ᱾ ᱚᱱᱟᱛᱮ ᱱᱚᱣᱟ ᱞᱮ ᱵᱤᱨᱳᱫᱷᱮᱜᱼᱟ᱾ ᱟᱞᱮ ᱫᱚ ᱵᱤᱥᱛᱷᱟᱯᱚᱱ ᱫᱚ ᱵᱟᱝ, ᱟᱞᱮ ᱫᱚ ᱯᱟᱴᱟ ᱫᱚᱨᱠᱟᱨ᱾ ᱯᱟᱴᱟ ᱫᱚᱨᱠᱟᱨᱟ᱾ ᱦᱳᱭ᱾ ᱧᱮᱞ ᱫᱟᱲᱮᱭᱟᱜ ᱠᱟᱱᱟ ᱯᱮ, ᱱᱚᱰᱮ ᱵᱮᱱᱚᱨ ᱢᱮᱱᱟᱜ ᱟᱠᱟᱫᱼᱟ, ᱟᱨ ᱱᱚᱰᱮ ᱚᱞᱪᱤᱠᱤ ᱛᱮ ᱢᱮᱱᱟᱜᱼᱟ, ᱟᱨ ᱦᱟᱸᱰᱮ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱟᱜ ᱵᱮᱱᱚᱨ ᱱᱚᱛᱮ ᱨᱮ ᱢᱮᱱᱟᱜ ᱟᱠᱟᱫᱼᱟ ᱟᱹᱰᱤᱜᱟᱱ᱾ ᱟᱨ ᱱᱚᱰᱮ ᱢᱤᱫᱴᱟᱝ ᱟᱨ ᱢᱤᱫ ᱜᱚᱢᱠᱮ ᱢᱮᱱᱟᱭᱟ, ᱱᱚᱰᱮ ᱠᱚ ᱠᱩᱞᱤᱭᱮᱭᱟ᱾ ᱟᱪᱪᱷᱟ, ᱟᱹᱵᱤᱱᱟᱜ ᱩᱯᱨᱩᱢ ᱢᱟᱥᱮ? ᱟᱹᱞᱤᱧ ᱫᱚ ᱢᱟᱱᱥᱤᱝ ᱢᱩᱸᱰᱟ᱾ ᱦᱮᱸ᱾ ᱟᱹᱛᱩ ᱜᱳᱣᱟᱞᱤ᱾ ᱮᱱᱫᱚ ᱪᱤᱱᱟᱜ ᱵᱤᱱ ᱠᱟᱡᱤ ᱛᱤᱥᱤᱧ ᱱᱮᱱ ᱨᱟᱞᱤ ᱨᱮᱭᱟᱜ? ᱱᱮᱱ ᱨᱟᱞᱤ ᱨᱮ ᱦᱚᱵᱟᱭᱱᱟ ᱟᱵᱚ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ ᱡᱚ ᱵᱷᱟᱨᱚᱛ ᱥᱚᱨᱠᱟᱨ 2023 ᱢᱟᱥᱤᱦᱟ ᱨᱮ ᱡᱚᱞ ᱡᱚᱝᱜᱚᱞ ᱡᱚᱢᱤᱱ ᱨᱮᱭᱟᱜ ᱡᱚ ᱥᱚᱝᱨᱚᱠᱷᱚᱱ ᱟᱭᱤᱱ ᱟᱹᱜᱩ ᱞᱮᱫᱟ, ᱚᱱᱟ ᱫᱚ ᱟᱹᱫᱤᱵᱟᱹᱥᱤ ᱠᱚᱣᱟᱜ ᱵᱤᱨᱳᱫᱷ ᱨᱮ ᱠᱟᱹᱱᱩᱱ ᱟᱹᱜᱩ ᱞᱮᱫᱟ᱾ ᱚᱱᱟ ᱢᱮᱱᱛᱮ ᱮᱱ ᱠᱟᱹᱱᱩᱱ ᱵᱤᱨᱳᱫᱷ ᱞᱟᱹᱜᱤᱫ ᱛᱮ ᱛᱮᱦᱮᱧ ᱫᱚ ᱱᱮᱱ ᱟᱵᱚ ᱠᱚᱞᱮᱠᱴᱚᱨ ᱚᱯᱷᱤᱥ ᱨᱮ ᱦᱤᱡᱩᱜ ᱥᱮᱴᱮᱨ ᱠᱟᱱᱟ᱾ ᱡᱮᱦᱮᱛᱩ ᱟᱹᱫᱤᱵᱟᱹᱥᱤ ᱠᱚ ᱫᱤᱨᱜᱷᱚ ᱵᱚᱦᱩᱛ ᱯᱩᱨᱩᱱᱟ ᱵᱚᱨᱥᱚ ᱛᱮ ᱟᱠᱚ ᱢᱮᱱᱟᱜ ᱠᱚᱣᱟ, ᱢᱮᱱᱫᱚ ᱟᱠᱚ ᱛᱟᱨᱮ ᱡᱚᱞ ᱡᱚᱝᱜᱚᱞ ᱡᱚᱢᱤᱱ ᱨᱮᱭᱟᱜ ᱯᱟᱴᱟ ᱠᱚ ᱮᱢ ᱟᱠᱟᱫ ᱠᱚᱣᱟ᱾ ᱚᱱᱟᱛᱮ ᱠᱚᱢ ᱥᱮ ᱠᱚᱢ ᱡᱚ ᱵᱷᱤ ᱚᱛᱮ ᱨᱮᱭᱟᱜ ᱯᱟᱴᱟ ᱢᱮᱱᱟᱜᱼᱟ 60-70 ᱰᱤᱥᱢᱤᱞ, ᱮᱱᱟ ᱛᱮ ᱨᱮᱦᱚᱸ ᱵᱮᱫᱚᱠᱷᱚᱞ ᱠᱚ ᱞᱟᱹᱜᱤᱫ ᱛᱮ ᱥᱚᱨᱠᱟᱨ ᱡᱚ ᱡᱚᱵᱚᱨᱫᱚᱠᱷᱚᱞ ᱩᱪᱷᱮᱫ ᱡᱚ ᱠᱟᱹᱱᱩᱱ ᱵᱟᱭ ᱠᱮᱫᱟ, ᱡᱚ ᱠᱚᱱᱡᱟᱨᱵᱷᱮᱥᱚᱱ ᱟᱠᱴ ᱚᱱᱩᱥᱟᱨᱮ, ᱮᱱᱟ ᱢᱮᱱᱛᱮ ᱵᱤᱨᱳᱫᱷ ᱯᱨᱚᱫᱚᱨᱥᱚᱱ ᱞᱟᱹᱜᱤᱫ ᱛᱮ ᱱᱤᱛᱚᱜ ᱟᱞᱮ ᱨᱟᱥᱴᱨᱚᱯᱚᱛᱤ ᱠᱮ ᱜᱮᱭᱟᱯᱚᱱ ᱮᱢᱟᱭ ᱞᱟᱹᱜᱤᱫ ᱞᱮ ᱱᱤᱱᱠᱟᱹ ᱚᱧᱪᱚᱞ ᱞᱮ ᱦᱤᱡᱩᱜ ᱥᱮᱴᱮᱨ ᱞᱮᱱᱟ᱾ ᱟᱪᱪᱷᱟ, ᱚᱠᱟ ᱛᱮᱵᱤᱱ ᱦᱤᱡᱩᱜ ᱠᱟᱱᱟ? ᱟᱹᱞᱤᱧ ᱫᱚ ᱜᱳᱣᱟᱞᱤ ᱛᱮᱞᱤᱧ ᱦᱤᱡᱩᱜ ᱠᱟᱱᱟ, ᱠᱮᱣᱚᱱᱡᱷᱚᱨ ᱡᱮᱞᱟ ᱞᱟᱥᱴ ᱵᱚᱨᱰᱟᱨ ᱥᱩᱱᱫᱚᱨᱜᱚᱲ᱾ ᱟᱪᱪᱷᱟ, ᱟᱪᱪᱷᱟ, ᱮᱱ ᱮᱨᱤᱭᱟ ᱨᱮ ᱟᱹᱫᱤᱵᱟᱹᱥᱤ ᱠᱚᱣᱟᱜ ᱪᱮᱫ ᱞᱮᱠᱟ ᱚᱵᱚᱥᱛᱟ ᱢᱮᱱᱟᱜᱼᱟ? ᱮᱱ ᱮᱞᱟᱠᱟ ᱨᱮ ᱞᱮᱞᱠᱚ ᱨᱮᱫᱚ ᱟᱵᱚ ᱟᱹᱫᱤᱵᱟᱹᱥᱤ ᱠᱚ ᱵᱩᱨᱩ ᱦᱚᱠ ᱠᱟᱛᱮ ᱵᱟᱫᱛᱟᱨ ᱢᱮᱱᱟᱜ ᱠᱚᱣᱟ᱾ ᱡᱮᱭᱥᱮ ᱠᱤ ᱠᱳᱢᱯᱟᱱᱤ ᱠᱚ ᱱᱟᱦᱟᱜ ᱪᱟᱨᱤᱟᱲᱮ ᱠᱚ ᱢᱟᱭᱤᱱᱥ ᱠᱚ ᱠᱚᱞᱟᱣ ᱛᱟᱦᱮᱱᱟ ᱠᱚ, ᱟᱠᱚ ᱠᱚ ᱯᱩᱨᱟᱹ ᱩᱨ ᱩᱨ ᱛᱮᱠᱚ ᱩᱨ ᱥᱟᱴᱟᱣ ᱠᱮᱫ ᱠᱚᱣᱟ, ᱰᱚᱢᱯᱤᱝ ᱛᱮ ᱞᱟᱛᱟᱨ ᱠᱚ ᱛᱟᱦᱮᱱᱟ ᱠᱚ᱾ ᱢᱮᱱᱫᱚ ᱟᱵᱚ ᱦᱚ ᱡᱟᱹᱛᱤ ᱠᱚ ᱪᱮ ᱢᱟᱱᱚᱵ ᱡᱟᱹᱛᱤ ᱠᱚ ᱮᱠ ᱥᱚᱵᱫᱚ ᱠᱟᱠᱚ ᱠᱟᱡᱮ ᱛᱟᱦᱮᱱᱟ, ᱠᱳᱢᱯᱟᱱᱤ ᱵᱤᱨᱳᱫᱷ ᱨᱮ ᱠᱟᱠᱚ ᱠᱟᱡᱮ ᱛᱟᱦᱮᱱᱟ, ᱪᱮ ᱵᱤᱠᱷᱳᱵ ᱨᱮ ᱠᱟᱠᱚ ᱠᱟᱡᱮ ᱛᱟᱦᱮᱱᱟ ᱠᱚ᱾